ᱥᱟᱱᱟᱢ ᱠᱚᱜᱮ ᱡᱚᱦᱟᱨ᱾ ᱟᱨ ᱱᱩᱭ ᱧᱮᱞ ᱫᱟᱲᱮᱭᱟᱭ ᱠᱟᱱᱟ ᱯᱮ, ᱱᱩᱭ ᱫᱚ ᱦᱩᱭᱩᱜ ᱠᱟᱱᱟ ᱟᱞᱮᱭᱤᱡ ᱠᱷᱚᱨᱜᱚᱥ ᱴᱷᱮᱠᱩᱣᱟ᱾ ᱟᱨ ᱱᱩᱭᱟᱜ ᱢᱮᱫ ᱛᱟᱭ ᱪᱮᱫ ᱞᱮᱠᱟ ᱧᱮᱞᱚᱜ ᱠᱟᱱᱟ? ᱯᱩᱨᱟᱹ ᱟᱨᱟᱜ ᱜᱮᱛᱟᱭ ᱧᱮᱞᱚᱜ ᱠᱟᱱᱟ ᱢᱮᱫ, ᱧᱮᱞ ᱯᱮ᱾ ᱟᱨᱟᱜ ᱜᱮ ᱧᱮᱞᱚᱜ ᱠᱟᱱᱟ ᱪᱮ? ᱦᱳᱭ᱾ ᱚᱱᱟᱜᱮ ᱱᱩᱭᱟᱜ ᱢᱮᱫ ᱛᱟᱭ ᱫᱚ ᱯᱩᱨᱟᱹ ᱟᱨᱟᱜ ᱜᱮᱭᱟ᱾ ᱟᱨ ᱟᱣ ᱯᱚᱲᱤ ᱡᱟᱣᱪᱷᱤ᱾ ᱟᱨ ᱱᱩᱭᱟᱜ ᱞᱩᱛᱩᱨ ᱫᱚ ᱱᱟᱦᱟᱜ ᱦᱩᱰᱤᱧ ᱦᱩᱰᱤᱧ ᱫᱷᱟᱨᱟ ᱜᱮᱭᱟ, ᱦᱩᱰᱤᱧ ᱜᱮᱭᱟᱭ᱾ ᱛᱤᱱᱟᱹᱜ ᱫᱷᱟᱯᱚᱲ ᱯᱮ ᱟᱹᱜᱩ ᱞᱮᱫᱮᱭᱟ? ᱱᱩᱭ ᱴᱷᱮᱠᱩᱣᱟᱭᱤᱡ ᱢᱟᱹᱞᱤᱠ ᱦᱩᱭᱩᱜ ᱠᱟᱱᱟᱭ ᱱᱩᱭ ᱟᱹᱱᱤᱡ, ᱱᱩᱭ ᱦᱩᱭᱩᱜ ᱠᱟᱱᱟᱭ, ᱱᱩᱭ ᱴᱷᱮᱠᱩᱣᱟᱭᱤᱡ ᱢᱟᱹᱞᱤᱠ ᱠᱟᱱᱟᱭ᱾ ᱤᱭᱟᱹ ᱛᱮᱫᱚ ᱱᱟᱦᱟᱜ ᱥᱚᱢᱯᱚᱨᱠ ᱛᱮᱫᱚ ᱤᱧᱤᱡ ᱜᱚᱲᱚᱢ ᱠᱩᱲᱤ ᱠᱟᱱᱟᱭ ᱱᱟᱦᱟᱜ ᱱᱩᱭ ᱫᱚ, ᱤᱧ ᱫᱚ ᱟᱡ ᱜᱚᱲᱚᱢ ᱵᱩᱰᱷᱤ ᱠᱟᱹᱱᱟᱹᱧ ᱟᱨ ᱪᱮᱫ᱾ ᱛᱤᱱᱟᱹᱜ ᱫᱷᱟᱯᱚᱲᱮᱢ ᱟᱹᱜᱩ ᱞᱮᱫᱟ ᱢᱟᱥᱮ ᱞᱟᱹᱭ ᱢᱮ? ᱤᱧ ᱫᱚ ᱦᱚᱯᱚᱱ ᱜᱤᱧ ᱟᱹᱜᱩ ᱞᱮᱫᱟ, ᱥᱮᱬᱟ ᱠᱚ ᱛᱟᱦᱮᱱᱟ᱾ ᱠᱤᱨᱤᱧ ᱛᱮ? ᱚᱠᱟ ᱠᱷᱚᱱᱟᱜ ᱮᱢ ᱟᱹᱜᱩ ᱞᱮᱫᱟ? ᱱᱮ ᱮᱸᱰᱮ ᱠᱷᱚᱱ ᱫᱚ᱾ ᱛᱤᱱᱟᱹᱜ ᱴᱟᱠᱟ ᱛᱮ? ᱵᱟᱨᱭᱟ ᱠᱷᱟᱱ ᱫᱚ 500᱾ ᱵᱟᱨᱭᱟ ᱨᱮ 500? ᱟᱨ ᱢᱤᱫᱴᱮᱱ ᱫᱚ ᱪᱮᱫ ᱞᱮᱠᱟᱱᱮᱢ ᱟᱹᱜᱩ ᱞᱮᱫᱟ ᱛᱟᱦᱮᱸᱫ? ᱱᱚᱝᱠᱟᱱᱤᱡ ᱜᱮ᱾ ᱮ ᱵᱟᱵᱟ ᱨᱮ, ᱟᱢ ᱴᱷᱮᱱ ᱫᱚ ᱯᱟᱹᱨᱠᱟᱹᱣ ᱠᱟᱱᱟ ᱵᱟᱝ? ᱩᱱᱤ ᱧᱮᱞ ᱢᱮ ᱪᱮᱫ ᱞᱮᱠᱟ ᱪᱟᱞᱟᱜ ᱠᱟᱱᱟ᱾ ᱮ ᱨᱚᱡᱚᱱᱤ, ᱦᱤᱡᱩᱜ ᱢᱮ, ᱫᱮᱞᱟ ᱨᱚᱡᱚᱱᱤ, ᱫᱮᱞᱟ, ᱭᱳ, ᱫᱮᱞᱟ, ᱭᱳ, ᱫᱮᱞᱟ, ᱨᱚᱡᱚᱱᱤ, ᱫᱮᱞᱟ, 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 ᱫᱮᱞᱟ᱾ ᱞᱟᱹᱭᱟᱠᱚ, ᱫᱩᱲᱩᱵ᱾ ᱟᱢ ᱫᱚ ᱛᱤᱸᱜᱩ ᱠᱚᱜ ᱢᱮ᱾ ᱞᱟᱹᱭᱟᱠᱚ, ᱴᱷᱮᱠᱩᱣᱟ ᱚᱠᱚᱭ ᱚᱲᱟᱜ ᱨᱮ ᱡᱩᱫᱤ ᱠᱚ ᱦᱟᱨᱟ ᱠᱟᱭᱟ ᱠᱚ, ᱫᱚᱦᱚ ᱠᱟᱠᱚᱣᱟ ᱠᱚ, ᱩᱱᱠᱩ ᱫᱚᱠᱚ ᱚᱲᱚᱥᱚᱜᱼᱟ᱾ ᱠᱤᱱᱛᱩ ᱟᱢ ᱫᱚᱢ ᱚᱲᱚᱥᱚᱜ ᱠᱟᱱ ᱛᱮ? ᱵᱟᱝᱟ ᱥᱮ? ᱨᱟᱴ ᱯᱟᱴᱮᱢ ᱠᱟᱹᱢᱤ ᱠᱟᱱᱟ ᱥᱮ ᱟᱢ? ᱟᱨ ᱟᱡᱟᱜ ᱱᱚᱣᱟ ᱱᱤᱥᱟᱹ ᱠᱚᱯᱮ ᱧᱮᱞ ᱫᱟᱲᱮᱭᱟᱜ ᱠᱟᱱᱟ, ᱞᱚᱢᱚᱨ ᱞᱚᱢᱚᱨ ᱞᱮ ᱦᱤᱨᱟᱹᱭᱮᱫ ᱛᱟᱭᱟ᱾ ᱪᱮᱫ ᱮ ᱡᱚᱢᱮᱜᱼᱟ ᱱᱩᱭ ᱫᱚ ᱟᱡ ᱮ ᱵᱟᱰᱟᱭᱟ, ᱤᱧ ᱫᱚ ᱵᱟᱹᱧ ᱵᱟᱰᱟᱭᱟ᱾ ᱞᱟᱹᱭ ᱟᱠᱚ ᱢᱮ ᱱᱚᱰᱮ, ᱪᱮᱫ ᱮᱢ ᱡᱚᱢᱮᱜᱼᱟ? ᱞᱟᱹᱭ ᱢᱮ, ᱫᱟᱠᱟ ᱜᱮᱢ ᱡᱚᱢᱮᱜᱼᱟ? ᱟᱨ ᱞᱟᱹᱭ ᱢᱮ ᱠᱤ ᱫᱟᱠᱟ ᱠᱚ ᱡᱚᱢᱮᱜᱼᱟᱭ ᱟᱨ ᱤᱭᱟᱹ᱾ ᱫᱟᱠᱟᱢ ᱡᱚᱢᱮᱜᱼᱟ? ᱟᱨ ᱥᱟᱜᱚᱢ ᱡᱚᱢᱮᱜᱼᱟ? ᱟᱢ ᱴᱷᱮᱱ ᱜᱮ ᱪᱟᱞᱟᱜ ᱠᱟᱱ ᱫᱚ᱾ ᱯᱟᱹᱨᱠᱟᱹᱣ ᱠᱟᱱᱟ᱾ ᱟᱢ ᱫᱚ ᱱᱟ ᱠᱩᱭᱰᱤ ᱢᱤᱨᱩᱢ ᱦᱤᱲᱤᱧ ᱠᱤᱫᱤᱧᱟ, ᱥᱟᱱᱟᱢ ᱫᱩᱞᱟᱹᱲ ᱪᱟᱵᱟ ᱠᱟᱛᱮᱢ ᱵᱟᱹᱜᱤᱣᱟᱹᱫᱤᱧᱟ᱾ ᱟᱢ ᱫᱚ ᱱᱟ ᱠᱩᱭᱰᱤ ᱢᱤᱨᱩᱢ ᱦᱤᱲᱤᱧ ᱠᱤᱫᱤᱧᱟ, ᱥᱟᱱᱟᱢ ᱫᱩᱞᱟᱹᱲ ᱪᱟᱵᱟ ᱠᱟᱛᱮ᱾